ᱟᱢ ᱫᱚᱢ ᱚᱠᱚᱭ ᱠᱟᱱᱟ? ᱤᱧ ᱫᱚ ᱥᱟᱱᱛᱟᱞᱤ ᱯᱟᱹᱨᱥᱤ ᱨᱳᱢᱟᱱ ᱠᱟᱹᱱᱟᱹᱧ᱾ ᱤᱧ ᱦᱚᱸᱧ ᱥᱟᱱᱛᱟᱞᱤ ᱯᱟᱹᱨᱥᱤ ᱠᱟᱱ ᱜᱮᱭᱟ, ᱢᱮᱱᱠᱷᱟᱱ ᱤᱧ ᱫᱚ ᱚᱞ ᱪᱤᱠᱤ ᱠᱟᱹᱱᱟᱹᱧ᱾ ᱟᱨ ᱱᱚᱣᱟ ᱫᱤᱥᱚᱢ ᱨᱮᱫᱚ ᱤᱧᱟᱹᱜ ᱨᱟᱡᱽ ᱜᱮ ᱦᱩᱭᱩᱜᱼᱟ, ᱤᱧ ᱜᱤᱧ ᱞᱟᱹᱜᱩᱜᱼᱟ, ᱟᱢ ᱫᱚ ᱵᱟᱝ᱾ ᱤᱧ ᱮᱱᱟᱱ ᱠᱷᱚᱱ ᱟᱹᱰᱤ ᱡᱩᱜᱽ ᱠᱷᱚᱱ ᱢᱤᱱᱟᱹᱧᱟ, ᱟᱢ ᱢᱟ ᱱᱚᱜᱼᱚᱭ ᱥᱩᱨ ᱫᱤᱱᱮᱢ ᱦᱮᱡ ᱠᱟᱱ᱾ ᱤᱧ ᱫᱚ ᱮᱱᱟᱱ ᱡᱩᱜᱽ ᱠᱷᱚᱱ ᱢᱤᱱᱟᱹᱧ ᱠᱟᱹᱫᱤᱧ ᱛᱮ ᱡᱚᱛᱚ ᱦᱚᱲᱟᱜ ᱢᱚᱱ ᱨᱮ, ᱫᱤᱢᱟᱜᱽ ᱨᱮ ᱤᱧ ᱜᱤᱧ ᱨᱟᱡᱽ ᱠᱟᱱᱟ, ᱟᱢ ᱫᱚ ᱵᱟᱝ᱾ ᱢᱮᱱᱠᱷᱟᱱ ᱤᱧ ᱦᱚᱸ ᱠᱚᱢ ᱟᱞᱚᱢ ᱦᱩᱫᱤᱥᱤᱧᱟᱹ, ᱤᱧ ᱦᱚᱸ ᱟᱹᱰᱤ ᱜᱟᱱ ᱦᱚᱲᱟᱜ ᱢᱚᱱ ᱨᱮ ᱫᱤᱢᱟᱜᱽ ᱨᱮᱧ ᱨᱟᱡᱽ ᱠᱟᱱᱟ ᱟᱨ ᱤᱧ ᱠᱚ ᱞᱟᱹᱜᱩᱭᱤᱫᱤᱧ ᱠᱟᱱᱟ᱾ ᱦᱮᱸ, ᱵᱟᱰᱟᱭ ᱜᱤᱭᱟᱹᱧ, ᱟᱹᱰᱤ ᱜᱟᱱ ᱦᱚᱲᱟᱜ ᱢᱚᱱ ᱨᱮᱢ ᱨᱟᱡᱽ ᱠᱟᱫᱟ᱾ ᱢᱮᱱᱠᱷᱟᱱ ᱤᱧ ᱛᱤᱱᱟᱹᱜ ᱤᱧ ᱨᱟᱡᱽ ᱠᱟᱫᱟ, ᱩᱱᱟᱹᱜ ᱫᱚ ᱟᱢᱟᱜ ᱨᱟᱡᱽ ᱵᱟᱝ ᱦᱩᱭ ᱠᱟᱱᱟ᱾ ᱟᱢ ᱫᱚ ᱢᱟᱛᱨᱚ ᱯᱩᱱᱭᱟ ᱥᱴᱮᱴ ᱨᱮᱱ ᱦᱚᱲ ᱴᱷᱮᱱ ᱮᱢ ᱨᱟᱡᱽ ᱠᱟᱫᱟ, ᱟᱨ ᱤᱧ ᱫᱚ ᱯᱩᱨᱟᱹ ᱵᱷᱟᱨᱚᱛ ᱫᱤᱥᱚᱢ ᱟᱨ ᱜᱚᱴᱟ ᱫᱷᱟᱹᱨᱛᱤ ᱨᱮᱱ ᱥᱟᱱᱛᱟᱞᱟᱜ ᱫᱤᱢᱟᱜᱽ ᱟᱨ ᱢᱚᱱ ᱨᱮᱧ ᱨᱟᱡᱽ ᱠᱟᱱᱟ᱾ ᱩᱱᱟᱹᱜ ᱠᱚᱢᱡᱳᱨ ᱫᱚ ᱟᱞᱚᱢ ᱦᱩᱫᱤᱥᱤᱧᱟ᱾ ᱟᱹᱰᱤ ᱩᱥᱟᱹᱨᱟ ᱜᱮ ᱤᱧ ᱦᱚᱸ ᱯᱩᱨᱟᱹ ᱫᱩᱱᱤᱭᱟᱹ ᱨᱮᱧ ᱨᱟᱡᱟ᱾ ᱠᱚᱢᱡᱳᱨ? ᱟᱢ ᱫᱚᱢ ᱠᱚᱢᱡᱩᱨᱤ ᱜᱮᱭᱟ᱾ ᱵᱟᱝ, ᱤᱧ ᱫᱚ ᱵᱟᱹᱧ ᱠᱚᱢᱡᱩᱨᱤᱭᱟ᱾ ᱤᱧ ᱫᱚ ᱟᱹᱰᱤ ᱫᱟᱲᱮᱭᱟᱹᱧ᱾ ᱚᱠᱚᱨ, ᱚᱠᱟᱨᱮ ᱛᱟᱢ ᱫᱟᱲᱮ? ᱢᱟᱥᱮ ᱫᱟᱲᱮ ᱩᱫᱩᱜ ᱟᱹᱧ ᱢᱮ᱾ ᱧᱮᱞ ᱠᱮᱫᱟᱢ ᱤᱧᱟᱹᱜ ᱫᱟᱲᱮ? ᱚ, ᱱᱚᱜᱼᱚ ᱱᱚᱝᱠᱟᱱ ᱫᱟᱲᱮᱢ ᱩᱫᱩᱜ ᱟᱹᱧ ᱠᱟᱱᱟ? ᱦᱟᱯᱳᱭ, ᱤᱧ ᱦᱚᱧ ᱩᱫᱩᱜ ᱟᱢᱟ᱾ ᱟᱭᱟ, ᱟᱭᱟ᱾ ᱟᱹᱰᱤ ᱜᱟᱱ ᱫᱟᱲᱮᱢ ᱞᱟᱹᱭᱮᱫ ᱠᱟᱱ, ᱚᱠᱚᱨ ᱛᱟᱢ ᱫᱟᱲᱮ? ᱚᱠᱚᱨ? ᱩᱫᱩᱜ ᱢᱮ ᱟᱨᱦᱚᱸ᱾ ᱛᱤᱥ ᱦᱚᱸ ᱵᱟᱹᱧ ᱫᱟᱲᱮ ᱦᱚᱪᱚᱣᱟᱢᱟ, ᱤᱧ ᱥᱚᱸᱜᱮ ᱫᱚ ᱵᱟᱢ ᱫᱟᱲᱮᱭᱟᱜᱼᱟ᱾ ᱟᱪᱪᱷᱟ᱾ ᱟᱭᱳ ᱜᱳ, ᱟᱭᱳ ᱜᱳ᱾ ᱵᱮᱨᱮᱫ ᱢᱮ, ᱛᱤᱱᱟᱹᱜ ᱫᱟᱲᱮᱢ ᱩᱫᱩᱜᱚᱜ ᱠᱟᱱᱟ᱾ ᱢᱟᱥᱮ ᱵᱮᱨᱮᱫ ᱢᱮ ᱟᱨᱦᱚᱸ, ᱟᱨᱦᱚᱸ ᱞᱟᱝ ᱵᱟᱛᱨᱟᱣ ᱢᱮᱭᱟ᱾